ᱜᱚᱢᱠᱮ ᱠᱚ, ᱟᱢ, ᱤᱧ, ᱟᱵᱚ ᱟᱹᱰᱤ ᱜᱟᱱ ᱦᱚᱲ ᱟᱵᱚ ᱯᱷᱮᱥᱵᱩᱠ ᱤᱭᱩᱡᱟᱨ ᱠᱟᱱᱟ ᱵᱚ, ᱟᱨ ᱟᱹᱰᱤ ᱜᱟᱱ ᱦᱚᱲᱟᱜ ᱜᱮ ᱢᱚᱱᱮᱴᱟᱭᱤᱡᱽ ᱦᱩᱭ ᱯᱩᱨᱟᱹᱣ ᱟᱠᱟᱱᱟ᱾ ᱢᱮᱱᱠᱷᱟᱱ ᱥᱤᱢᱯᱚᱞ ᱥᱟ ᱥᱮᱴᱤᱝ ᱡᱟᱦᱟᱸ ᱫᱚ ᱢᱚᱱᱮᱴᱟᱭᱤᱡᱽ ᱨᱮᱭᱟᱜ, ᱚᱱᱟ ᱠᱷᱟᱹᱛᱤᱨ ᱛᱮ ᱢᱤᱫᱴᱮᱱ ᱟᱵᱚ ᱠᱚᱨᱮᱱ ᱜᱮ ᱢᱤᱫᱴᱮᱱ ᱵᱚᱭᱦᱟ ᱠᱩᱲᱤ, ᱩᱱᱤ ᱤᱧᱮ ᱯᱷᱳᱱ ᱟᱹᱧ ᱠᱟᱱᱟ, ᱢᱤᱛᱟᱹᱧ ᱠᱟᱱᱟ, "ᱫᱟᱫᱟ, ᱤᱧᱟᱹᱜ ᱢᱟ ᱱᱚᱝᱠᱟ ᱱᱚᱝᱠᱟ ᱠᱨᱟᱭᱴᱮᱨᱤᱭᱟ ᱠᱚ ᱡᱚᱛᱚ ᱯᱩᱨᱟᱹᱣ ᱟᱠᱟᱱᱟ, ᱢᱚᱱᱮᱴᱟᱭᱤᱡᱽ ᱪᱮᱫ ᱞᱮᱠᱟᱛᱤᱧ ᱥᱮᱴᱤᱝᱟ?" ᱤᱧ ᱞᱟᱹᱭ ᱵᱟᱲᱟ ᱟᱫᱮᱭᱟ ᱥᱤᱢᱯᱚᱞ ᱥᱟ ᱥᱮᱴᱤᱝ, ᱮᱠᱫᱚᱢ ᱛᱮ ᱱᱚᱨᱢᱟᱞ ᱥᱮᱴᱤᱝ ᱠᱟᱱᱟ, ᱱᱟᱥᱮᱭᱟᱜ ᱢᱟᱱᱮ ᱤᱝᱞᱤᱥ ᱛᱮ ᱨᱚᱲ, ᱢᱟᱱᱮ ᱚᱞᱚᱜ ᱮᱢ ᱫᱟᱲᱮ ᱞᱮᱱᱠᱷᱟᱱ ᱜᱮ ᱥᱮ ᱯᱟᱲᱦᱟᱜ ᱮᱢ ᱫᱟᱲᱮ ᱞᱮᱱᱠᱷᱟᱱ ᱜᱮᱢ ᱫᱟᱲᱮᱭᱟᱜᱼᱟ, ᱥᱮ ᱱᱟᱥᱮᱭᱟᱜ ᱧᱮᱞ ᱪᱤᱱᱦᱟᱹᱣ ᱞᱮᱠᱟᱱ ᱫᱟᱲᱮ ᱞᱟᱜᱟᱜᱼᱟ, ᱯᱟᱲᱦᱟᱜ ᱞᱟᱜᱟᱜᱼᱟ, ᱤᱱᱟᱹᱜ ᱜᱟᱱ ᱜᱮᱭᱟ᱾ ᱟᱨ ᱥᱮᱴᱤᱝ ᱟᱡ ᱛᱮᱜᱮᱢ ᱫᱟᱲᱮᱭᱟᱜᱼᱟ ᱧᱮᱞ ᱤᱫᱤ ᱞᱮᱠᱷᱟᱡ, ᱚᱠᱚᱭ ᱴᱷᱮᱡ ᱦᱚᱸ ᱜᱟᱭᱤᱰ ᱵᱟᱝ ᱞᱟᱜᱟᱜᱼᱟ᱾ ᱛᱚ ᱚᱱᱟᱛᱤᱧ ᱢᱮᱱᱟ ᱡᱮ ᱚᱠᱚᱭ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱛᱮᱦᱤᱧ ᱚᱞᱚᱜ ᱯᱟᱲᱦᱟᱜ ᱯᱮ ᱫᱩᱲᱩᱵ ᱞᱮᱱᱠᱷᱟᱱ ᱥᱮ ᱚᱞᱚᱜ ᱯᱟᱲᱦᱟᱜ ᱯᱮ ᱢᱮᱱ ᱞᱮᱠᱷᱟᱱ ᱜᱮ ᱟᱯᱮ ᱵᱚᱦᱚᱜ ᱦᱟᱹᱥᱩ ᱯᱮᱭᱟ, ᱦᱮᱸ, ᱟᱨ ᱯᱟᱲᱦᱟᱜ ᱨᱮᱭᱟᱜ ᱵᱟᱝ ᱢᱚᱱᱮ ᱞᱟᱜᱟᱣ ᱯᱮᱭᱟ, ᱤᱪᱪᱷᱟᱹ ᱵᱟᱝ ᱦᱤᱡᱩᱜᱼᱟ᱾ ᱱᱚᱣᱟ ᱫᱚ ᱠᱷᱟᱹᱞᱤ ᱟᱹᱛᱷᱟᱹᱣᱲᱤ ᱠᱟᱛᱷᱟ ᱠᱟᱱᱟ᱾ ᱛᱤᱦᱤᱧ ᱟᱢ ᱵᱟᱢ ᱚᱞᱚᱜ ᱯᱟᱲᱦᱟᱣ ᱞᱮᱱᱠᱷᱟᱱ ᱜᱟᱯᱟ ᱡᱩᱫᱤ ᱟᱢ ᱵᱷᱤᱰᱤᱭᱳ ᱵᱮᱱᱟᱣᱟᱢ, ᱨᱤᱞᱥ ᱮᱢ ᱵᱮᱱᱟᱣᱟ ᱟᱨ ᱢᱚᱱᱮᱴᱟᱭᱤᱡᱚᱜ ᱛᱟᱢᱟ, ᱴᱟᱠᱟ ᱪᱤᱠᱟᱛᱮᱢ ᱩᱴᱷᱟᱹᱣᱟ, ᱱᱚᱝᱠᱟᱱᱟᱜ ᱟᱜᱟᱨ ᱵᱟᱜᱟᱨ ᱟᱹᱰᱤ ᱜᱟᱱ ᱡᱟᱦᱟᱸ ᱦᱮᱱᱟᱜᱼᱟ ᱟᱢᱟᱜ ᱥᱚᱢᱚᱥᱥᱟ ᱦᱩᱭᱩᱜᱚᱜᱼᱟ᱾ ᱟᱨᱦᱚᱸ ᱱᱚᱣᱟ ᱦᱚᱸ ᱥᱚᱢᱚᱥᱥᱟ ᱦᱩᱭᱩᱜᱼᱟ ᱡᱮ ᱟᱢ ᱱᱟᱣᱟ ᱠᱚᱱᱴᱮᱱᱴ, ᱟᱢ ᱴᱷᱮᱡ ᱮᱠᱥᱯᱤᱨᱤᱭᱮᱱᱥ ᱢᱮᱱᱟᱜᱼᱟ, ᱟᱢᱮᱢ ᱫᱟᱲᱮᱭᱟᱜᱼᱟ, ᱟᱢᱮᱢ ᱵᱟᱰᱟᱭᱟ, ᱢᱮᱱᱠᱷᱟᱱ ᱱᱟᱣᱟ ᱠᱚᱱᱴᱮᱱᱴ ᱥᱮᱸᱫᱽᱨᱟ ᱧᱟᱢ ᱟᱢ ᱴᱷᱮᱡ ᱟᱹᱰᱤ ᱢᱩᱥᱠᱤᱞᱚᱜᱼᱟ᱾ ᱚᱱᱟ ᱢᱩᱥᱠᱤᱞ ᱜᱮ ᱟᱥᱟᱱ ᱞᱟᱹᱜᱤᱫ ᱛᱮᱜᱮ ᱟᱢ ᱚᱞᱚᱜ ᱯᱟᱲᱦᱟᱜ ᱟᱹᱰᱤ ᱞᱟᱹᱠᱛᱤ ᱢᱮᱱᱟᱜᱼᱟ᱾ ᱟᱨ ᱚᱞᱚᱜ ᱯᱟᱲᱦᱟᱣ ᱞᱮᱱᱠᱷᱟᱱ ᱟᱹᱰᱤ ᱟᱭᱢᱟ ᱟᱢ, ᱟᱭᱢᱟ ᱰᱷᱮᱨ ᱢᱟᱱᱮ ᱥᱩᱡᱳᱜᱽ ᱮᱢ ᱧᱮᱞ ᱧᱟᱢᱟ ᱟᱡ ᱛᱮᱜᱮ, ᱱᱚᱣᱟ ᱜᱮ ᱚᱯᱚᱨᱪᱩᱱᱤᱴᱤᱢ ᱧᱮᱞ ᱧᱟᱢᱟ ᱟᱨᱠᱤ ᱟᱢ ᱛᱮᱜᱮ᱾ ᱛᱚ ᱚᱱᱟᱛᱮ ᱚᱞᱚᱜ ᱯᱟᱲᱦᱟᱜ ᱟᱹᱰᱤ ᱞᱟᱹᱠᱛᱤ ᱢᱮᱱᱟᱜᱼᱟ, ᱟᱨ ᱵᱟᱝᱠᱷᱟᱱ ᱩᱱᱤ ᱵᱚᱦᱤᱱ ᱞᱮᱠᱟᱜᱮ ᱟᱯᱮ ᱦᱚᱸᱯᱮ ᱯᱷᱳᱱ ᱟᱠᱚᱣᱟ ᱦᱟᱹᱱᱤ ᱱᱟᱹᱭ, ᱟᱨ ᱢᱚᱱᱮᱴᱟᱭᱤᱡᱽ ᱞᱟᱹᱜᱤᱫ, ᱢᱟᱱᱮ ᱥᱮᱴᱤᱝ ᱞᱟᱹᱜᱤᱫ, ᱢᱚᱱᱮᱴᱟᱭᱤᱡᱽ ᱨᱮᱭᱟᱜ ᱥᱮᱴᱤᱝ ᱞᱟᱹᱜᱤᱫ ᱛᱮ ᱥᱤᱢᱯᱚᱞ ᱥᱟ ᱠᱟᱱᱟ᱾ ᱛᱚ ᱚᱞᱚᱜ ᱯᱟᱲᱦᱟᱜ ᱛᱟᱵᱚᱱ ᱯᱮ, ᱟᱭᱤᱱᱫᱟ ᱦᱤᱡᱩᱜ ᱠᱟᱱ ᱫᱤᱱ ᱨᱮ ᱨᱤᱞᱥ ᱦᱚᱸ ᱵᱮᱱᱟᱣ ᱞᱟᱹᱜᱤᱫ ᱚᱞᱚᱜ ᱯᱟᱲᱦᱟᱜ ᱞᱟᱹᱠᱛᱤ ᱢᱮᱱᱟᱜᱼᱟ᱾